ᱵᱚᱞᱮ ᱦᱩᱲᱩ ᱠᱚ ᱦᱩᱭᱩᱜ ᱠᱟᱱ ᱛᱟᱞᱮᱭᱟ ᱮᱱᱛᱮᱫ, ᱟᱫᱚ ᱱᱚᱣᱟ ᱠᱚᱨᱮ ᱫᱚ ᱪᱤᱠᱟᱹ ᱛᱮᱞᱮ ᱟᱲᱟᱜ ᱠᱮᱭᱟ? ᱡᱚᱛᱚ ᱞᱮ ᱱᱤᱨᱱᱚᱭ ᱠᱮᱫᱟ ᱵᱚᱞᱮ ᱱᱤᱛᱚᱜ ᱫᱚ ᱨᱳᱰ ᱫᱚ ᱱᱤᱝᱠᱟ ᱛᱮᱫᱚ ᱵᱟᱞᱮ ᱵᱮᱱᱟᱣ ᱦᱚᱪᱚᱣᱟᱜᱼᱟ᱾ ᱚᱱᱛᱮ ᱨᱳᱰ ᱠᱚ ᱤᱫᱤᱭᱮᱫᱟ, ᱟᱫᱚ ᱚᱱᱟ ᱨᱳᱰ ᱫᱚ ᱟᱞᱮ ᱫᱚ ᱵᱟᱞᱮ ᱠᱩᱥᱤᱭᱟᱜ ᱠᱟᱱᱟ᱾ ᱡᱷᱟᱲᱠᱷᱚᱸᱰ ᱯᱚᱱᱚᱛ ᱨᱮᱭᱟᱜ ᱥᱟᱦᱤᱵᱜᱚᱸᱡᱽ ᱡᱮᱞᱟ ᱠᱷᱚᱱ ᱮᱛᱚᱦᱚᱵ ᱠᱟᱛᱮ ᱵᱷᱟᱜᱚᱞᱯᱩᱨ ᱪᱮᱛᱟᱱ ᱛᱮ ᱵᱤᱦᱟᱨ ᱨᱮᱭᱟᱜ ᱯᱟᱴᱱᱟ ᱦᱟᱹᱵᱤᱡ ᱵᱮᱱᱟᱜ ᱠᱟᱱᱟ NH 80 ᱨᱮᱭᱟᱜ ᱯᱷᱳᱨ ᱞᱮᱱ ᱰᱟᱦᱟᱨ᱾ ᱛᱚᱵᱮ ᱚᱱᱟ ᱰᱟᱦᱟᱨ ᱫᱚ ᱥᱟᱦᱤᱵᱜᱚᱸᱡᱽ ᱡᱮᱞᱟ ᱨᱮᱭᱟᱜ ᱛᱟᱞᱡᱷᱟᱨᱤ ᱯᱨᱚᱠᱷᱚᱸᱰ ᱪᱮᱛᱟᱱ ᱛᱮ ᱵᱚᱦᱟ, ᱡᱟᱢᱱᱤ, ᱪᱩᱴᱤ ᱵᱷᱟᱜᱤᱭᱟᱢᱟᱨᱤ, ᱟᱢᱵᱟᱰᱤᱦᱟ, ᱜᱳᱫᱚᱵᱟ ᱯᱟᱦᱟᱲ ᱥᱟᱶᱛᱮ ᱟᱹᱰᱤᱜᱟᱱ ᱴᱚᱴᱷᱟ ᱨᱮ ᱟᱹᱫᱤᱵᱟᱹᱥᱤ ᱠᱚᱣᱟᱜ ᱚᱛ ᱦᱟᱥᱟ ᱪᱮᱛᱟᱱ ᱛᱮ ᱵᱮᱱᱟᱜᱼᱟ ᱟᱨ ᱚᱱᱟ ᱰᱟᱦᱟᱨ ᱤᱫᱤ ᱠᱟᱛᱮ ᱟᱹᱫᱤᱵᱟᱹᱥᱤ ᱵᱤᱨᱳᱫᱷ ᱠᱚ ᱥᱚᱫᱚᱨᱟ᱾ ᱟᱹᱫᱤᱵᱟᱹᱥᱤ ᱠᱚᱣᱟᱜ ᱞᱟᱹᱭ, "ᱡᱟᱱ ᱫᱮᱝᱜᱮ ᱯᱟᱨ ᱡᱟᱢᱤᱱ ᱱᱟᱦᱤ ᱫᱮᱝᱜᱮ", ᱪᱮᱫᱟᱜ ᱥᱮ ᱚᱱᱟ ᱴᱚᱴᱷᱟ ᱨᱮᱱ ᱟᱹᱫᱤᱵᱟᱹᱥᱤ ᱠᱚ ᱴᱷᱮᱱ ᱪᱟᱥ ᱟᱵᱟᱫ ᱞᱟᱹᱜᱤᱫ ᱡᱟᱹᱥᱛᱤ ᱚᱛ ᱦᱟᱥᱟ ᱦᱚᱸ ᱵᱟᱹᱱᱩᱜ ᱟᱠᱟᱫᱟ ᱟᱨ ᱡᱟᱦᱟᱸ ᱪᱮᱛᱟᱱ ᱛᱮ NH ᱨᱮᱭᱟᱜ ᱰᱟᱦᱟᱨ ᱠᱚ ᱵᱮᱱᱟᱣᱟ, ᱚᱱᱟ ᱚᱛ ᱦᱟᱥᱟ ᱜᱮ ᱩᱱᱠᱩ ᱴᱷᱮᱱ ᱪᱟᱥ ᱟᱵᱟᱫ ᱨᱮᱭᱟᱜ ᱮᱠᱢᱟᱛᱨᱚ ᱥᱚᱢᱵᱚᱞ ᱠᱟᱱᱟ᱾ ᱚᱱᱟᱛᱮ ᱚᱱᱟ ᱴᱚᱴᱷᱟ ᱨᱮᱱ ᱟᱹᱫᱤᱵᱟᱹᱥᱤ ᱠᱚᱣᱟᱜ ᱞᱟᱹᱭ, ᱟᱠᱚ ᱡᱟᱦᱟᱸ ᱡᱩᱢᱤ ᱨᱮ ᱪᱟᱥ ᱟᱵᱟᱫ ᱠᱟᱛᱮᱫ ᱚᱲᱟᱜ ᱦᱚᱲᱟᱜ ᱞᱟᱡ ᱫᱟᱠᱟ ᱪᱟᱞᱟᱜ ᱠᱟᱱᱟ ᱥᱮ ᱚᱲᱟᱜ ᱨᱮᱱ ᱥᱟᱱᱟᱢ ᱦᱚᱲ ᱠᱚ ᱟᱹᱥᱩᱞ ᱫᱟᱲᱮᱭᱟᱜ ᱠᱟᱱᱟ, ᱚᱱᱟ ᱡᱩᱫᱤ ᱰᱟᱦᱟᱨ ᱞᱟᱹᱜᱤᱫ ᱠᱚ ᱮᱢ ᱞᱮᱠᱷᱟᱱ ᱦᱟᱯᱮᱱ ᱫᱤᱱ ᱨᱮ ᱟᱹᱰᱤ ᱢᱩᱥᱠᱤᱞ ᱨᱮᱠᱚ ᱯᱟᱲᱟᱜᱼᱟ, ᱪᱮᱫᱟᱜ ᱥᱮ ᱩᱱᱠᱩ ᱴᱷᱮᱱ ᱪᱟᱥ ᱟᱵᱟᱫ ᱞᱟᱹᱜᱤᱫ ᱟᱨ ᱚᱠᱟ ᱠᱷᱮᱛ ᱦᱚᱸ ᱵᱟᱝ ᱛᱟᱦᱮᱱᱟ᱾ ᱱᱤᱭᱟᱹ ᱫᱤᱠᱠᱟᱛ ᱦᱩᱭᱩᱜᱼᱟ, ᱠᱷᱮᱛᱤ ᱵᱟᱲᱤ ᱵᱟᱝ ᱦᱩᱭᱩᱜᱼᱟ᱾ ᱦᱤᱡᱩᱜ ᱠᱟᱱ ᱫᱤᱱ ᱨᱮ ᱜᱤᱫᱽᱨᱟᱹ ᱠᱚ ᱥᱮ ᱟᱨ ᱟᱨᱮᱠ ᱦᱚᱲᱟᱜ ᱫᱤᱠᱠᱟᱛ ᱦᱩᱭᱩᱜᱼᱟ᱾ ᱟᱨ ᱟᱞᱮ ᱫᱚᱞᱮ ᱢᱮᱱᱫᱟ ᱡᱚ ᱠᱤ ᱢᱟᱨᱮ ᱨᱳᱰ ᱵᱮᱱᱟᱣ ᱟᱠᱟᱱ NH 80 ᱵᱟᱜᱟᱞ ᱨᱮ ᱢᱮᱱᱟᱜᱼᱟ, ᱨᱳᱰ ᱟᱲᱮ ᱨᱮ ᱦᱟᱱᱮ ᱪᱮᱫ ᱠᱚ ᱢᱮᱛᱟᱜᱼᱟ, ᱢᱮᱱ ᱵᱟᱡᱟᱨ, ᱚᱱᱟᱜᱮ ᱪᱚᱣᱲᱤᱠᱚᱨᱚᱱ ᱦᱩᱭ ᱞᱮᱱ ᱠᱷᱟᱡ ᱟᱹᱰᱤ ᱢᱟᱨᱟᱝ ᱵᱷᱟᱜᱮᱭᱟᱜ ᱦᱩᱭᱩᱜᱼᱟ᱾ ᱚᱱᱛᱮ ᱦᱚᱸ ᱪᱮᱫᱟᱜ ᱮᱱᱛᱮ ᱦᱚᱲ ᱦᱚᱯᱚᱱᱟᱜ ᱡᱟᱭᱜᱟ ᱠᱟᱱ ᱜᱮᱭᱟ᱾ ᱟᱫᱚ ᱡᱚᱛᱚ ᱦᱚᱲᱟᱜ ᱠᱟᱦᱱᱟ ᱠᱟᱱᱟ ᱠᱤ NH 80 ᱦᱟᱱᱟ ᱢᱟᱨᱮᱭᱟᱜ ᱜᱮ ᱵᱮᱱᱟᱣ, ᱚᱱᱟᱜᱮ ᱪᱚᱣᱲᱤᱠᱚᱨᱚᱱ ᱦᱩᱭ ᱞᱮᱱ ᱠᱷᱟᱡ ᱵᱷᱟᱜᱮ ᱦᱩᱭᱩᱜᱼᱟ᱾ ᱛᱚ ᱱᱤᱭᱟᱹ ᱚᱠᱟ ᱢᱚᱡᱟ ᱠᱟᱱᱟ? ᱱᱤᱭᱟᱹ ᱦᱚᱸ ᱪᱷᱳᱴᱤ ᱵᱷᱟᱜᱤᱭᱟᱢᱟᱨᱤ ᱢᱚᱡᱟ ᱠᱟᱱ ᱜᱮᱭᱟ᱾ ᱛᱚ ᱱᱤᱛ ᱚᱠᱚᱭ ᱠᱚ ᱯᱚᱫᱟᱫᱷᱤᱠᱟᱨᱤ ᱠᱚ ᱦᱮᱡ ᱞᱮᱱᱟ? ᱵᱳᱣᱟᱨᱡᱟᱱ ᱨᱮᱱ ᱠᱚ ᱦᱮᱡ ᱞᱮᱱᱟ᱾ ᱛᱚ ᱠᱟᱜᱚᱡᱽ ᱚᱞ ᱠᱟᱛᱮ ᱯᱮ ᱮᱢᱟ ᱠᱚᱣᱟ? ᱠᱟᱜᱚᱡᱽ ᱚᱞ ᱠᱟᱛᱮ ᱞᱮ ᱮᱢᱟ ᱟᱠᱟᱫ ᱠᱚᱣᱟ᱾ ᱛᱚ ᱪᱮᱫ ᱠᱚ ᱢᱮᱱ ᱠᱮᱫᱟ? ᱢᱮᱱ ᱠᱮᱫᱟ ᱵᱚᱞᱮ ᱡᱚᱯᱮ ᱮᱢ ᱟᱠᱟᱱᱟ, ᱚᱱᱟᱨᱮ ᱵᱚᱞᱮ ᱞᱮ ᱮᱢᱟ ᱠᱚᱣᱟ ᱞᱟᱦᱟ ᱥᱮᱫ ᱠᱟᱨᱣᱟᱭ ᱞᱟᱹᱜᱤᱫ, ᱠᱤ ᱡᱮᱢᱚᱱ ᱟᱯᱮ ᱡᱚ ᱢᱟᱝ ᱢᱮᱱᱟᱜ ᱛᱟᱯᱮᱭᱟ, ᱚᱱᱟ ᱞᱮ ᱯᱩᱨᱟᱹᱣ ᱛᱟᱯᱮ᱾ ᱵᱚᱞᱮ ᱦᱩᱲᱩ ᱠᱚ ᱦᱩᱭᱩᱜ ᱠᱟᱱ ᱛᱟᱞᱮᱭᱟ ᱮᱱᱛᱮᱫ, ᱟᱫᱚ ᱱᱚᱣᱟ ᱠᱚᱨᱮ ᱫᱚ ᱪᱤᱠᱟᱹ ᱛᱮᱞᱮ ᱟᱲᱟᱜ ᱠᱮᱭᱟ? ᱯᱷᱳᱨ ᱞᱮᱱ ᱥᱚᱲᱚᱠ ᱵᱚᱞᱮ ᱵᱟᱞᱮ ᱟᱲᱟᱜᱟ᱾ ᱚᱱᱟ ᱦᱩᱲᱩ ᱠᱷᱮᱛ ᱨᱮ ᱪᱟᱞᱟᱜ ᱠᱟᱱᱛᱮ? ᱦᱳᱭ᱾ ᱟᱯᱮ ᱪᱮᱫ ᱠᱟ ᱢᱮᱱ, ᱢᱟᱨᱮ ᱥᱚᱲᱚᱠ ᱨᱮ? ᱦᱮᱸ, ᱢᱟᱨᱮ ᱥᱚᱲᱚᱠ ᱛᱮᱜᱮ ᱪᱟᱞᱟᱣ ᱦᱚᱪᱚᱣᱟ᱾ ᱛᱚᱵᱮ ᱟᱹᱫᱤᱵᱟᱹᱥᱤ ᱠᱚᱫᱚ ᱩᱱ ᱚᱠᱛᱚ ᱵᱤᱨᱳᱫᱷ ᱠᱚ ᱥᱚᱫᱚᱨ ᱟᱠᱟᱫᱟ, ᱡᱟᱦᱟᱸ ᱚᱠᱛᱚ ᱰᱟᱦᱟᱨ ᱵᱮᱱᱟᱣ ᱤᱫᱤ ᱠᱟᱛᱮ ᱫᱚᱥᱟᱨ ᱥᱟᱨᱵᱷᱮ ᱦᱩᱭᱮᱱᱟ ᱟᱨ ᱡᱟᱦᱟᱸᱭ ᱟᱹᱫᱤᱵᱟᱹᱥᱤ ᱠᱚᱣᱟᱜ ᱡᱟᱭᱜᱟ ᱯᱟᱲᱟᱣᱮᱱᱟ, ᱩᱱᱠᱩ ᱟᱹᱫᱤᱵᱟᱹᱥᱤ ᱠᱚ ᱚᱱᱟ ᱡᱟᱭᱜᱟ ᱟᱲᱟᱜ ᱞᱟᱹᱜᱤᱫ ᱛᱮ ᱥᱚᱨᱠᱟᱨ ᱯᱟᱦᱴᱟ ᱠᱷᱚᱱ ᱢᱤᱫ ᱱᱳᱴᱤᱥ ᱡᱟᱹᱨᱤ ᱦᱩᱭ ᱞᱮᱱ ᱛᱟᱦᱮᱱᱟ᱾ ᱡᱚ ᱟᱹᱵᱤ ᱱᱤᱛᱚᱜ ᱪᱚᱴ ᱪᱮᱛᱟᱱ ᱛᱮ ᱨᱳᱰ ᱠᱚ ᱤᱫᱤᱭᱮᱫᱟ᱾ ᱟᱫᱚ ᱚᱱᱟ ᱨᱳᱰ ᱫᱚ ᱟᱞᱮ ᱫᱚ ᱵᱟᱞᱮ ᱠᱩᱥᱤᱭᱟᱜ ᱠᱟᱱᱟ᱾ ᱡᱮ ᱞᱟᱛᱟᱨ ᱛᱮ ᱨᱳᱰ ᱢᱮᱱᱟᱜᱼᱟ, ᱚᱱᱟ ᱨᱳᱰ ᱛᱮᱜᱮ ᱠᱚ ᱤᱫᱤᱭᱟ᱾ ᱱᱤᱛ ᱪᱮᱫ ᱞᱟᱹᱜᱤᱫ ᱦᱩᱭ ᱞᱮᱱᱟ ᱱᱤᱛ? ᱱᱳᱴᱤᱥ ᱠᱚ ᱟᱹᱜᱩ ᱞᱮᱫᱟ, ᱟᱫᱚ ᱚᱱᱟ ᱱᱳᱴᱤᱥ ᱫᱚ ᱵᱟᱞᱮ ᱦᱟᱛᱟᱣ ᱞᱮᱫᱟ, ᱵᱟᱞᱮ ᱠᱩᱥᱤᱭᱟᱜ ᱠᱟᱱᱟ ᱨᱳᱰ, ᱚᱱᱟ ᱤᱭᱟᱹᱛᱮ ᱟᱞᱮ ᱵᱟᱞᱮ ᱦᱟᱛᱟᱣ ᱞᱮᱫᱟ ᱚᱱᱟ ᱱᱳᱴᱤᱥ ᱫᱚ᱾ ᱟᱫᱚ ᱡᱟᱦᱟᱱᱟᱜ ᱩᱱᱠᱩ ᱯᱮ ᱢᱮᱛᱟ ᱠᱚᱣᱟ, ᱪᱮᱫ ᱠᱚ ᱨᱚᱲ ᱠᱮᱫᱟ ᱩᱱᱠᱩ? ᱩᱱᱠᱩ ᱠᱚ ᱢᱮᱱ ᱠᱮᱫᱟ, "ᱴᱷᱤᱠ ᱜᱮᱭᱟ, ᱵᱟᱯᱮ ᱠᱩᱥᱤᱜ ᱠᱟᱱ ᱠᱷᱟᱡ ᱫᱚ ᱡᱚᱵᱚᱨᱡᱚᱥᱛᱤ ᱫᱚ ᱵᱟᱞᱮ ᱮᱢᱟ ᱯᱮᱭᱟ", ᱚᱱᱟ ᱠᱚ ᱢᱮᱱ ᱠᱮᱫᱟ᱾ ᱠᱟᱱ ᱜᱮᱭᱟ ᱡᱮ ᱛᱤᱦᱤᱧ ᱵᱚᱞᱮ ᱱᱳᱴᱤᱥ ᱚᱠᱟ ᱡᱟᱭᱜᱟ ᱠᱚ ᱚᱫᱷᱤᱜᱨᱚᱦᱚᱱᱮᱫ ᱛᱟᱞᱮᱭᱟ, ᱚᱱᱟ ᱨᱮᱱᱟᱜ ᱱᱳᱴᱤᱥ ᱮᱢ ᱠᱚ ᱦᱮᱡ ᱞᱮᱱᱟ᱾ ᱚᱠᱟ ᱡᱟᱭᱜᱟ ᱨᱮᱭᱟᱜ? ᱪᱷᱳᱴᱤ ᱵᱷᱟᱜᱤᱭᱟᱢᱟᱨᱤ ᱢᱟᱣᱡᱟ ᱨᱮᱱᱟᱜ, ᱟᱨ ᱛᱟᱦᱮᱸ ᱠᱟᱱᱟ ᱟᱢᱵᱟᱰᱤᱭᱟ ᱦᱚᱸ, ᱟᱨ ᱱᱚᱛᱮ ᱵᱚᱦᱟ ᱟᱨ ᱡᱟᱢᱱᱤ᱾ ᱟᱫᱚ ᱟᱞᱮᱭᱟᱜ ᱢᱮᱱ ᱠᱟᱱᱟ ᱡᱮ ᱟᱞᱮ ᱵᱟᱞᱮ ᱟᱲᱟᱜᱟ, ᱵᱚᱞᱮ ᱚᱱᱟ ᱠᱷᱮᱛᱤ ᱡᱚᱢᱤᱱ ᱠᱟᱱ ᱛᱟᱞᱮᱭᱟ, ᱚᱱᱟ ᱨᱮᱞᱮ ᱪᱟᱥ ᱟᱨᱡᱟᱣ ᱫᱟᱞᱮ, ᱟᱨ ᱚᱱᱟ ᱜᱮ ᱮᱥᱮᱫ ᱞᱮᱱ ᱛᱟᱞᱮ ᱠᱷᱟᱱ ᱟᱞᱮ ᱚᱠᱟ ᱨᱮᱞᱮ ᱪᱟᱥᱟ, ᱚᱠᱟ ᱨᱮᱞᱮ ᱛᱟᱦᱮᱱᱟ ᱟᱞᱮ? ᱟᱞᱮᱭᱟᱜ ᱡᱟᱭᱜᱟ ᱚᱱᱟᱛᱮ ᱵᱟᱞᱮ ᱟᱲᱟᱜᱟ᱾ ᱯᱩᱨᱟᱱᱟ ᱚᱠᱟ ᱥᱚᱲᱚᱠ ᱢᱮᱱᱟᱜᱼᱟ, ᱚᱱᱟ ᱠᱚ ᱪᱚᱣᱲᱤᱠᱚᱨᱚᱱᱟ, ᱟᱞᱮ ᱫᱚ ᱱᱚᱣᱟ ᱡᱟᱭᱜᱟ ᱵᱟᱞᱮ ᱟᱲᱟᱜᱟ᱾ ᱛᱚ ᱛᱚᱵᱮ ᱚᱠᱟ ᱥᱮᱫ ᱟᱯᱮ ᱫᱚᱯᱮ ᱢᱮᱱᱫᱟ? ᱟᱞᱮ ᱞᱮ ᱢᱮᱱᱫᱟ ᱚᱠᱟ ᱥᱟᱹᱠᱨᱤ ᱵᱟᱡᱟᱨ ᱠᱟᱱᱟ, ᱚᱱᱟ ᱵᱟᱡᱟᱨ ᱨᱮᱱᱟᱜ ᱚᱠᱟ ᱨᱳᱰ ᱵᱟᱡᱟᱨ ᱛᱟᱞᱟᱛᱮ ᱪᱟᱞᱟᱣ ᱠᱟᱱᱟ, ᱚᱱᱟ ᱜᱮᱠᱚ ᱪᱚᱣᱲᱤᱠᱚᱨᱚᱱᱟ᱾ ᱟᱨ ᱚᱱᱟᱨᱮ ᱥᱚᱦᱢᱚᱛ ᱢᱮᱱᱟᱜ ᱞᱮᱭᱟ, ᱚᱱᱟ ᱨᱮᱜᱮ ᱞᱮ ᱢᱮᱱᱫᱟ ᱵᱚᱞᱮ ᱚᱱᱟ ᱦᱚᱸ ᱟᱞᱮᱭᱟᱜ ᱡᱟᱭᱜᱟ ᱠᱟᱱ ᱜᱮᱭᱟ᱾ ᱥᱟᱦᱤᱵᱽᱜᱚᱸᱡᱽ ᱡᱮᱞᱟ ᱨᱮᱭᱟᱜ ᱵᱚᱦᱟ, ᱡᱟᱢᱱᱤ, ᱪᱷᱩᱴᱤ ᱵᱷᱟᱜᱤᱭᱟᱢᱟᱨᱤ, ᱟᱢᱵᱟᱰᱤᱦᱟ, ᱜᱟᱫᱣᱟ ᱯᱟᱦᱟᱲ ᱨᱮᱱ ᱟᱹᱫᱤᱵᱟᱹᱥᱤ ᱠᱚᱣᱟᱜ ᱵᱤᱨᱳᱫᱷ ᱠᱷᱟᱹᱛᱤᱨ ᱚᱱᱟ NH 80 four lane ᱰᱟᱦᱟᱨ ᱵᱮᱱᱟᱣ ᱨᱮ ᱠᱤᱪᱷᱩᱜᱟᱱ ᱮᱴᱠᱮᱴᱚᱬᱮ ᱦᱚᱸ ᱧᱮᱞ ᱟᱠᱟᱱᱟ᱾ ᱛᱚᱵᱮ ᱚᱱᱟ ᱰᱟᱦᱟᱨ ᱨᱮᱭᱟᱜ ᱵᱷᱚᱵᱤᱥᱥᱚᱛ ᱪᱮᱫ ᱦᱩᱭᱩᱜ, ᱚᱱᱟ ᱫᱚ ᱥᱚᱢᱚᱭ ᱜᱮᱭ ᱞᱟᱹᱭᱟ᱾ ᱥᱟᱦᱤᱵᱽᱜᱚᱸᱡᱽ ᱠᱷᱚᱱ ᱵᱤᱞᱟᱥ ᱠᱩᱢᱟᱨᱟᱜ ᱨᱤᱯᱳᱨᱴ, ᱴᱨᱟᱭᱤᱵᱽ ᱴᱤᱵᱷᱤ ᱥᱟᱱᱛᱷᱟᱞᱤ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱷᱟᱞᱤ ᱤᱭᱩᱴᱤᱭᱩᱵ ᱪᱮᱱᱮᱞ᱾ ᱡᱚᱦᱟᱨ᱾